ᱥᱟᱱᱟᱢ ᱠᱚ ᱡᱚᱦᱟᱨ ᱜᱮ᱾ ᱫᱷᱟᱹᱨᱛᱤ ᱯᱩᱨᱤ ᱡᱟᱦᱟᱸ ᱨᱮᱜᱮ ᱢᱮᱱᱟᱜ ᱟᱠᱟᱫ ᱱᱚᱣᱟ ᱯᱤᱞᱪᱩ ᱜᱟᱬᱟ ᱠᱚ, ᱥᱟᱱᱟᱢ ᱠᱚ ᱴᱷᱮᱱ ᱞᱟᱥᱟᱲᱦᱮᱫ ᱜᱚᱰ ᱡᱚᱦᱟᱨ ᱤᱧ ᱪᱟᱞ ᱠᱮᱜᱼᱟ᱾ ᱥᱟᱶᱛᱮ ᱫᱮᱞᱟ ᱵᱚᱱ ᱛᱮᱦᱮᱧ ᱟᱨᱦᱚᱸ ᱩᱱᱤ ᱢᱟᱨᱟᱝ ᱵᱩᱨᱩ ᱡᱟᱦᱮᱨ ᱟᱭᱳ ᱴᱷᱮᱱ ᱜᱚᱰ ᱡᱚᱦᱟᱨ ᱠᱟᱛᱮ ᱟᱨᱦᱚᱸ ᱢᱤᱫᱴᱮᱱ ᱱᱟᱣᱟ ᱵᱞᱚᱜ ᱵᱚᱱ ᱮᱦᱚᱵᱟ, ᱱᱟᱣᱟ ᱰᱤᱥᱠᱟᱥᱚᱱ ᱵᱚᱱ ᱟᱹᱜᱩᱭᱟ, ᱱᱟᱣᱟ ᱜᱟᱞᱚᱪ ᱵᱚᱱ ᱫᱚᱦᱚᱭᱟ᱾ ᱛᱮᱦᱮᱧᱟᱜ ᱜᱟᱞᱚᱪ ᱫᱚ ᱛᱟᱵᱚ, ᱛᱮᱦᱮᱧ ᱫᱚ ᱨᱟᱠᱷᱤ ᱯᱩᱨᱱᱤᱢᱟ, ᱜᱚᱢᱦᱟ ᱯᱟᱨᱟᱵᱽ᱾ ᱛᱮᱦᱮᱧᱟᱜ ᱜᱟᱞᱚᱪ ᱫᱚ ᱛᱟᱵᱚ ᱦᱩᱭᱩᱜ ᱠᱟᱱᱟ ᱜᱚᱢᱦᱟ ᱯᱟᱨᱟᱵᱽ ᱞᱟᱹᱜᱤᱫ ᱛᱮ᱾ ᱜᱚᱢᱦᱟ, ᱟᱵᱚ ᱫᱚ ᱟᱹᱫᱤᱵᱟᱹᱥᱤ, ᱟᱵᱚ ᱥᱟᱱᱛᱟᱲ, ᱟᱹᱫᱤᱵᱟᱹᱥᱤ ᱛᱟᱞᱟᱨᱮ ᱟᱵᱚ ᱜᱮ ᱥᱟᱱᱛᱟᱲ, ᱟᱵᱚ ᱥᱟᱱᱛᱟᱲ ᱫᱚ ᱛᱮᱦᱮᱧ ᱜᱚᱢᱦᱟ ᱯᱟᱨᱟᱵᱽ ᱪᱮ ᱨᱟᱠᱷᱤ ᱯᱩᱨᱱᱤᱢᱟ ᱚᱠᱟ ᱵᱚᱱ ᱢᱟᱱᱟᱣᱟ? ᱚᱠᱟ ᱞᱟᱹᱜᱤᱫ ᱛᱮ ᱛᱮᱦᱮᱧ ᱟᱵᱚ ᱫᱚᱵᱚᱱ ᱯᱤᱴᱷᱟᱹ ᱞᱮᱴᱚᱭᱟ? ᱚᱱᱟ ᱨᱮᱱᱟᱜ ᱜᱟᱞᱚᱪ ᱜᱮ ᱫᱮᱞᱟ ᱵᱚᱱ ᱡᱚᱛᱚ ᱦᱚᱲ ᱜᱮ, ᱡᱟᱦᱟᱸᱭ ᱜᱮ ᱢᱮᱱᱟᱜ ᱟᱠᱟᱫ ᱵᱚᱱ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱡᱟᱦᱟᱸ ᱨᱮᱜᱮ ᱵᱚᱱ ᱛᱟᱦᱮᱸ ᱠᱚᱜ, ᱡᱚᱛᱚ ᱠᱚᱜᱮ ᱱᱚᱣᱟ ᱜᱟᱞᱚᱪ ᱨᱮ ᱯᱟᱨᱴᱤᱥᱤᱯᱮᱴ ᱵᱚᱱ ᱤᱫᱤᱭᱟ ᱢᱮᱱᱛᱮ ᱱᱮᱦᱚᱨ᱾ ᱪᱮᱠᱟᱛᱮ ᱱᱚᱣᱟ ᱪᱟᱞᱟᱣᱮᱱ ᱫᱤᱱ ᱨᱮ ᱧᱮᱞ ᱞᱮᱱᱟ, ᱟᱹᱰᱤ ᱜᱮ ᱱᱚᱰᱮ ᱠᱚᱱᱴᱨᱳᱵᱷᱟᱨᱥᱤ ᱦᱩᱭ ᱞᱮᱱᱟ, ᱟᱹᱰᱤ ᱥᱚᱠᱛᱚ ᱜᱮ ᱠᱚᱱᱴᱨᱳᱵᱷᱟᱨᱥᱤ ᱦᱩᱭ ᱞᱮᱱᱟ᱾ ᱚᱱᱟ ᱞᱟᱹᱜᱤᱫ ᱛᱮᱜᱮ ᱛᱮᱦᱮᱧ ᱤᱧ ᱩᱭᱦᱟᱹᱨ ᱠᱮᱫ ᱱᱟᱥᱮ ᱵᱷᱤᱰᱤᱭᱳ ᱫᱣᱟᱨᱟ ᱛᱮ ᱤᱧᱟᱹᱜ ᱦᱚᱸ ᱤᱧᱟᱹᱜ ᱢᱚᱛᱟᱢᱚᱛ ᱤᱧ ᱩᱯᱚᱥᱛᱷᱟᱯᱚᱱᱟᱭᱟ, ᱢᱚᱛᱟᱢᱚᱛ ᱤᱧ ᱫᱚᱦᱚᱭᱟ᱾ ᱢᱮᱱ ᱨᱮᱱᱟᱜ ᱩᱫᱽᱫᱮᱥᱥᱚ ᱫᱚ ᱛᱤᱧ ᱱᱚᱣᱟ ᱠᱟᱱᱟ ᱡᱮ ᱛᱮᱦᱮᱧ ᱟᱵᱚᱣᱟᱜ ᱥᱳᱥᱟᱞ ᱢᱤᱰᱤᱭᱟ ᱨᱮ ᱦᱩᱭᱮᱱ ᱵᱟᱝ ᱟᱨ ᱢᱟ ᱟᱹᱛᱩ ᱫᱤᱥᱚᱢ ᱨᱮ ᱦᱩᱭᱮᱱ, ᱛᱮᱦᱮᱧ ᱟᱵᱚ ᱥᱟᱱᱛᱟᱲ ᱥᱳᱥᱟᱭᱴᱤ ᱨᱮᱱᱟᱜ ᱨᱟᱭ ᱨᱤᱛ ᱟᱹᱨᱤᱪᱟᱹᱞᱤ, ᱟᱵᱚ ᱵᱤᱪᱟᱨ ᱵᱮᱵᱚᱥᱛᱷᱟ ᱞᱟᱹᱜᱤᱫ ᱛᱮ ᱛᱤᱱᱟᱹᱜ ᱜᱟᱞᱚᱪ ᱦᱩᱭᱩᱜ ᱠᱟᱱᱟ᱾ ᱥᱮᱫᱟᱭ ᱜᱮᱥᱮ ᱵᱟᱝ, ᱥᱮᱫᱟᱭ ᱦᱟᱯᱲᱟᱢ ᱠᱚ ᱛᱟᱦᱮᱸ ᱞᱮᱱᱟ, ᱠᱟᱹᱦᱱᱤ ᱠᱚ ᱞᱟᱹᱭ ᱛᱟᱦᱮᱱᱚᱜ᱾ ᱟᱵᱚᱣᱟᱜ ᱵᱚᱸᱜᱟ ᱵᱩᱨᱩ ᱨᱟᱭ ᱨᱤᱛ ᱡᱚᱛᱚ ᱠᱟᱹᱦᱱᱤ ᱟᱠᱟᱨ ᱛᱮᱠᱚ ᱞᱟᱹᱭ ᱛᱟᱦᱮᱱᱚᱜ᱾ ᱢᱮᱱᱠᱷᱟᱱ ᱱᱤᱛᱚᱜ ᱥᱮᱫᱟᱭ ᱦᱟᱯᱲᱟᱢ ᱠᱚ ᱪᱟᱵᱟᱭᱮᱱᱟ, ᱠᱟᱹᱦᱱᱤ ᱪᱟᱵᱟᱭᱮᱱᱟ, ᱯᱤᱸᱰᱟᱹ ᱫᱩᱲᱩᱵ ᱦᱚᱸ ᱪᱟᱵᱟᱭᱮᱱᱟ᱾ ᱛᱤᱨᱮ ᱥᱮᱴᱮᱨᱮᱱᱟ ᱢᱳᱵᱟᱭᱤᱞ, ᱫᱷᱟᱞᱯᱟ ᱫᱷᱟᱞᱯᱟ ᱢᱳᱵᱟᱭᱤᱞ ᱡᱚᱛᱚ ᱦᱚᱲᱟᱜ ᱛᱤᱨᱮ᱾ ᱠᱟᱹᱦᱱᱤ ᱦᱚᱸ ᱟᱫ ᱮᱱᱟ᱾ ᱜᱚᱲᱚᱢ ᱦᱟᱲᱟᱢ ᱜᱚᱲᱚᱢ ᱵᱩᱰᱷᱤ ᱩᱱᱠᱩ ᱦᱚᱸᱵᱚᱱ ᱦᱤᱲᱤᱧᱮᱫ ᱠᱚᱣᱟ᱾ ᱱᱤᱛᱚᱜᱟᱜ ᱯᱤᱲᱦᱤ, ᱱᱤᱛᱚᱜ ᱨᱤᱱ ᱜᱤᱫᱽᱨᱟᱹ ᱠᱚ ᱜᱚᱲᱚᱢ ᱦᱟᱲᱟᱢ ᱜᱚᱲᱚᱢ ᱵᱩᱰᱷᱤᱭᱟᱜ ᱫᱩᱞᱟᱹᱲ ᱪᱮᱫ ᱠᱟᱱᱟ, ᱚᱱᱟ ᱦᱚᱸ ᱵᱟᱹᱭ ᱵᱟᱹᱭ ᱛᱮᱠᱚ ᱦᱤᱲᱤᱧᱮᱜᱼᱟ᱾ ᱪᱮᱠᱟᱛᱮ ᱵᱟᱝ ᱠᱚ ᱩᱭᱦᱟᱹᱨ? ᱠᱟᱹᱦᱱᱤ ᱛᱟᱦᱮᱱᱟ ᱛᱚᱵᱮ ᱨᱮᱥᱮᱱ ᱫᱚ ᱟᱹᱭᱩᱵ ᱮᱱᱠᱷᱟᱱ ᱪᱟᱸᱫᱚᱭ ᱦᱟᱹᱥᱩᱨᱚᱜ ᱵᱮᱲᱟ ᱠᱷᱟᱱ ᱜᱚᱲᱚᱢ ᱦᱟᱲᱟᱢ ᱜᱚᱲᱚᱢ ᱵᱩᱰᱷᱤ ᱴᱷᱮᱱᱮᱢ ᱫᱩᱲᱩᱵ ᱥᱟᱶᱜᱼᱟ᱾ ᱚᱱᱟ ᱵᱟᱝᱜᱮ ᱧᱮᱞᱚᱜᱚᱜ ᱠᱟᱱᱟ᱾ ᱢᱮᱱᱠᱷᱟᱱ ᱚᱱᱟ ᱞᱟᱹᱜᱤᱫ ᱛᱮᱜᱮ ᱛᱮᱦᱮᱧ ᱤᱧᱟᱹᱜ ᱢᱮᱱᱫᱚ ᱥᱳᱥᱟᱞ ᱢᱤᱰᱤᱭᱟ ᱨᱮ ᱤᱧᱟᱹᱜ ᱠᱩᱨᱩᱢᱩᱴᱩ ᱫᱚ, ᱤᱧᱟᱹᱜ ᱩᱭᱦᱟᱹᱨ ᱫᱚ, ᱤᱧᱟᱹᱜ ᱟᱸᱥ ᱛᱟᱦᱮᱱ ᱠᱟᱱᱟ, ᱯᱟᱞᱮ ᱛᱚ ᱥᱳᱥᱟᱞ ᱢᱤᱰᱤᱭᱟ ᱨᱮᱦᱚᱸ ᱡᱩᱫᱤ ᱟᱵᱚ ᱚᱱᱟ ᱡᱤᱱᱤᱥ ᱠᱚ, ᱠᱟᱹᱦᱱᱤ ᱜᱮᱥᱮ ᱵᱟᱹᱱᱩᱜ ᱟᱹᱱᱤᱡ, ᱱᱤᱛᱚᱜ ᱢᱳᱵᱟᱭᱤᱞ ᱡᱚᱛᱚ ᱦᱚᱲᱟᱜ ᱛᱤᱨᱮ ᱢᱮᱱᱟᱜᱼᱟ, ᱡᱚᱛᱚ ᱦᱚᱲ ᱢᱳᱵᱟᱭᱤᱞ ᱜᱮᱠᱚ ᱧᱮᱞᱮᱜᱼᱟ᱾ ᱢᱮᱱᱠᱷᱟᱱ ᱢᱳᱵᱟᱭᱤᱞ ᱨᱮ ᱡᱩᱫᱤ ᱠᱟᱹᱦᱱᱤ ᱟᱠᱟᱨ ᱛᱮ ᱡᱩᱫᱤ ᱟᱵᱚᱨᱮᱱ ᱱᱤᱛᱚᱜ ᱨᱮᱱ ᱜᱤᱫᱽᱨᱟᱹ ᱠᱚᱵᱚᱱ ᱞᱟᱹᱭ ᱟᱠᱚᱣᱟ ᱟᱵᱚᱣᱟᱜ ᱠᱟᱹᱦᱱᱤ, ᱟᱵᱚᱣᱟᱜ ᱥᱤᱨᱡᱚᱱ ᱠᱟᱹᱦᱱᱤ, ᱟᱵᱚᱣᱟᱜ ᱨᱟᱭᱨᱤᱛ ᱠᱟᱹᱦᱱᱤ, ᱟᱵᱚᱣᱟᱜ ᱯᱟᱨᱟᱵᱽ ᱯᱩᱱᱟᱹᱭ ᱠᱟᱛᱷᱟ ᱵᱚᱱ ᱞᱟᱹᱭ ᱟᱠᱚᱣᱟ, ᱪᱮᱫᱟᱜ ᱵᱟᱭ ᱟᱹᱨᱩᱜᱼᱟ? ᱪᱮᱫᱟᱜ ᱠᱚᱱᱴᱨᱳᱵᱷᱟᱨᱥᱤ ᱦᱤᱡᱩᱜᱼᱟ ᱥᱳᱥᱟᱭᱴᱤ ᱨᱮ? ᱢᱮᱱᱠᱷᱟᱱ ᱚᱱᱟ ᱜᱮ ᱵᱟᱭ ᱦᱩᱭᱩᱜ ᱠᱟᱱᱟ᱾ ᱚᱱᱠᱟ ᱪᱮᱱᱮᱞ ᱦᱚᱸ ᱦᱚᱲ ᱵᱟᱠᱚ ᱧᱮᱧᱮᱞ ᱠᱟᱱᱟ᱾ ᱱᱤᱛᱚᱜᱟᱜ ᱥᱳᱥᱟᱭᱴᱤ ᱨᱮ, ᱱᱤᱛᱚᱜ ᱢᱳᱵᱟᱭᱤᱞ ᱡᱩᱜᱽ ᱨᱮ ᱡᱚᱛᱚ ᱦᱚᱲ ᱠᱷᱟᱹᱞᱤ ᱚᱱᱟ ᱮᱱᱮᱡ ᱥᱮᱨᱮᱧ ᱜᱮᱵᱚᱱ ᱧᱮᱞᱮᱜᱼᱟ᱾ ᱚᱱᱟ ᱠᱷᱟᱹᱛᱤᱨ ᱤᱧ ᱢᱟᱧ ᱢᱮᱱ, ᱮᱱᱮᱡ ᱥᱮᱨᱮᱧ ᱧᱮᱞ ᱥᱟᱶᱛᱮ ᱱᱟᱥᱮ ᱫᱚ ᱢᱤᱢᱤᱫᱴᱤᱡ ᱱᱚᱝᱠᱟᱱ ᱪᱮᱱᱮᱞ ᱦᱚᱸᱵᱚᱱ ᱧᱮᱞ ᱢᱟ ᱡᱮ ᱡᱟᱦᱟᱸ ᱨᱮ ᱢᱤᱫᱴᱤᱡ ᱢᱟᱱᱮ ᱥᱤᱠᱠᱷᱤᱛᱚᱜ ᱞᱮᱠᱟᱱ ᱪᱮᱱᱮᱞ, ᱠᱤᱪᱷᱩ ᱜᱮᱭᱟᱱ ᱦᱚᱸ ᱧᱟᱢᱚᱜ ᱞᱮᱠᱟᱱ ᱪᱮᱱᱮᱞ, ᱜᱮᱭᱟᱱ ᱵᱚᱱ ᱟᱨᱡᱟᱣ ᱠᱮᱭᱟ, ᱚᱱᱠᱟᱱ ᱪᱮᱱᱮᱞ ᱦᱚᱸᱵᱚᱱ ᱧᱮᱞ ᱢᱟ᱾ ᱢᱮᱱ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱟᱵᱚ ᱫᱚ ᱨᱟᱠᱷᱤ ᱯᱩᱨᱱᱤᱢᱟ ᱪᱮ ᱜᱚᱢᱦᱟ, ᱜᱚᱢᱦᱟ ᱪᱮ ᱨᱟᱠᱷᱤ ᱯᱩᱨᱱᱤᱢᱟ᱾ ᱤᱧᱟᱹᱜ ᱩᱭᱦᱟᱹᱨ ᱛᱮᱫᱚ ᱥᱮᱫᱟᱭ ᱤᱧ ᱦᱚᱸ ᱜᱚᱲᱚᱢ ᱦᱟᱲᱟᱢ ᱜᱚᱲᱚᱢ ᱵᱩᱰᱷᱤ ᱠᱷᱚᱱᱤᱧ ᱟᱸᱡᱚᱢ ᱛᱟᱦᱮᱱᱚᱜ, ᱟᱵᱚ ᱫᱚ ᱜᱚᱢᱦᱟ ᱯᱟᱨᱟᱵᱽ ᱵᱚᱱ ᱢᱟᱱᱟᱣᱟ᱾ ᱜᱚᱢᱦᱟ ᱯᱟᱨᱟᱵᱽ ᱨᱮᱫᱚ ᱦᱮᱲᱦᱮᱫ ᱫᱚ, ᱠᱟᱰᱷᱟᱱ ᱫᱚ ᱪᱟᱵᱟ ᱠᱟᱛᱮ ᱟᱵᱚ ᱟᱹᱫᱤᱢ ᱡᱟᱹᱛᱤ, ᱟᱵᱚ ᱥᱟᱱᱛᱟᱲ ᱦᱚᱯᱚᱱ ᱯᱟᱨᱟᱵᱽ ᱠᱚ ᱞᱟᱹᱜᱤᱫ ᱛᱮ ᱱᱟᱥᱮ ᱢᱚᱱᱮ ᱡᱤᱣᱤ ᱠᱚ ᱟᱹᱨᱩᱭ ᱞᱟᱹᱜᱤᱫ ᱛᱮ ᱵᱚᱱ ᱯᱟᱨᱟᱵᱚᱜ ᱛᱟᱦᱮᱱ, ᱚᱱᱟ ᱫᱚ ᱦᱩᱭᱩᱜ ᱠᱟᱱᱟ ᱜᱚᱢᱦᱟ᱾ ᱚᱱᱟ ᱞᱟᱹᱜᱤᱫ ᱛᱮ ᱜᱚᱢᱦᱟ ᱨᱮ ᱢᱤᱢᱤᱫᱴᱤᱡ ᱟᱹᱛᱩ ᱨᱮ ᱠᱟᱨᱟᱢ ᱦᱚᱸᱠᱚ ᱠᱟᱨᱟᱢᱟ᱾ ᱠᱟᱨᱟᱢ ᱨᱮᱫᱚ ᱨᱤᱸᱡᱟᱹ ᱠᱚ ᱮᱱᱮᱡᱼᱟ᱾ ᱡᱚᱛᱚ ᱟᱹᱛᱩ ᱨᱮ ᱵᱟᱠᱚ ᱠᱟᱨᱟᱢᱟ, ᱡᱚᱛᱚ ᱟᱹᱛᱩ ᱨᱮ ᱨᱤᱸᱡᱟᱹ ᱵᱟᱠᱚ ᱮᱱᱮᱡᱼᱟ᱾ ᱛᱚᱵᱮ ᱨᱮᱦᱚᱸ ᱟᱵᱚᱣᱟᱜ ᱥᱚᱢᱟᱡᱽ ᱨᱮᱱᱟᱜ ᱠᱟᱱᱟ, ᱟᱵᱚ ᱟᱹᱫᱤᱵᱟᱹᱥᱤ, ᱟᱵᱚ ᱥᱟᱱᱛᱟᱲᱟᱜ ᱮᱱᱮᱡ ᱠᱟᱱᱟ᱾ ᱟᱵᱚ ᱟᱹᱛᱩ ᱨᱮ ᱵᱟᱠᱚ ᱮᱱᱮᱡ ᱠᱷᱟᱱ, ᱟᱞᱮ ᱟᱹᱛᱩ ᱨᱮ ᱵᱟᱠᱚ ᱮᱱᱮᱡ ᱠᱷᱟᱱ ᱟᱨ ᱢᱤᱫᱴᱤᱡ ᱟᱹᱛᱩ ᱨᱮᱠᱚ ᱮᱱᱮᱡ ᱜᱮᱭᱟ᱾ ᱟᱵᱚᱣᱟᱜ ᱥᱚᱢᱟᱡᱽ ᱨᱮᱱᱟᱜ ᱠᱟᱱᱟ, ᱪᱮᱫᱟᱜ ᱵᱟᱵᱚᱱ ᱫᱩᱞᱟᱹᱲᱟ? ᱢᱮᱱᱠᱷᱟᱱ ᱚᱱᱟ ᱜᱚᱢᱦᱟ ᱯᱟᱨᱟᱵᱽ ᱨᱮ, ᱠᱟᱨᱟᱢ ᱮᱱᱮᱡ ᱨᱮ, ᱠᱟᱨᱟᱢ ᱟᱠᱟᱫ ᱴᱷᱟᱶ ᱨᱮ ᱨᱤᱸᱡᱟᱹ ᱮᱱᱮᱡ ᱨᱮᱫᱚ ᱨᱟᱠᱷᱤ ᱛᱚᱞ ᱠᱟᱛᱮ ᱫᱚ ᱵᱟᱠᱚ ᱮᱱᱮᱡ ᱛᱟᱦᱮᱱᱚᱜ᱾ ᱨᱟᱠᱷᱤ ᱫᱚ ᱵᱟᱠᱚ ᱛᱚᱞᱚᱜ ᱛᱟᱦᱮᱱᱚᱜ᱾ ᱱᱤᱛᱚᱜ ᱨᱟᱠᱷᱤ ᱫᱚ ᱦᱩᱭᱩᱜ ᱠᱟᱱᱟ ᱪᱷᱟᱹᱛᱤᱠ ᱠᱚᱣᱟᱜ ᱯᱟᱨᱟᱵᱽ, ᱤᱧᱟᱹᱜ ᱩᱭᱦᱟᱹᱨ ᱛᱮᱢᱟ᱾ ᱨᱟᱠᱷᱤ ᱯᱩᱨᱱᱤᱢᱟ ᱫᱚ ᱪᱷᱟᱹᱛᱤᱠ ᱠᱚ ᱞᱟᱹᱜᱤᱫ ᱛᱮ, ᱨᱟᱠᱷᱤ ᱫᱚ ᱪᱷᱟᱹᱛᱤᱠ ᱠᱚ ᱞᱟᱹᱜᱤᱫ ᱛᱮ᱾ ᱢᱮᱱᱠᱷᱟᱱ ᱱᱤᱛᱚᱜ ᱟᱵᱚ ᱦᱚᱲᱟᱜ ᱨᱮᱦᱚᱸ, ᱚᱱᱮ ᱢᱟᱲᱟᱝ ᱟᱜ ᱵᱷᱤᱰᱤᱭᱳ ᱠᱚᱨᱮᱧ ᱢᱮᱱ ᱟᱠᱟᱫ ᱜᱮ, ᱟᱵᱚ ᱦᱚᱲᱟᱜ ᱩᱭᱦᱟᱹᱨ ᱦᱚᱸ ᱱᱚᱝᱠᱟ ᱠᱤᱥᱟᱹᱬ ᱦᱚᱲ, ᱱᱚᱝᱠᱟ ᱟᱵᱚᱨᱮ ᱵᱷᱟᱨᱚᱛ ᱨᱤᱱ ᱡᱟᱦᱟᱸᱭ ᱜᱮ ᱪᱮᱛᱟᱱ ᱞᱮᱵᱮᱞ ᱨᱮ ᱯᱟᱦᱪᱚ ᱨᱮ ᱢᱮᱱᱟᱜ ᱟᱠᱟᱫ ᱠᱚ, ᱩᱱᱠᱩ ᱦᱚᱲ ᱟᱵᱚᱣᱟᱜ ᱩᱭᱦᱟᱹᱨ ᱦᱚᱸᱠᱚ ᱠᱚᱱᱴᱨᱳᱞ ᱟᱠᱟᱫᱼᱟ᱾ ᱟᱵᱚ ᱱᱤᱡᱮ ᱛᱮ ᱩᱭᱦᱟᱹᱨ ᱨᱮᱦᱚᱸ ᱛᱟᱵᱚ ᱥᱟᱫᱷᱤᱱᱚᱛᱟ ᱵᱟᱹᱱᱩᱜ ᱟᱹᱱᱤᱡ᱾ ᱱᱤᱡᱮᱛᱮ ᱩᱭᱦᱟᱹᱨ ᱛᱟᱵᱚ ᱵᱟᱹᱱᱩᱜ ᱟᱹᱱᱤᱡ᱾ ᱟᱠᱚ ᱡᱟᱦᱟᱸ ᱠᱚ ᱢᱮᱛᱟ ᱵᱚᱱᱟ, ᱚᱱᱟ ᱨᱮᱜᱮ ᱵᱚᱱ ᱩᱭᱦᱟᱹᱨᱮᱜᱼᱟ᱾ ᱦᱮᱞᱮ, ᱚᱸᱰᱮ ᱠᱷᱚᱱᱟᱜ ᱱᱟᱥᱮ ᱥᱟᱦᱟ ᱠᱟᱛᱮ ᱤᱧᱤᱧ ᱢᱮᱱᱟᱹᱧ, ᱟᱵᱚᱣᱟᱜ ᱞᱮᱠᱟᱛᱮ ᱪᱮᱫᱟᱜ ᱵᱟᱵᱚᱱ ᱩᱭᱦᱟᱹᱨᱟ? ᱩᱱᱠᱩ ᱩᱭᱦᱟᱹᱨᱤᱭᱟᱹ ᱠᱚᱢᱟ ᱮᱴᱟᱜ ᱠᱚ ᱠᱟᱱᱟ ᱠᱚ, ᱪᱷᱟᱹᱛᱤᱠ ᱨᱤᱱ ᱠᱟᱱᱟ ᱠᱚ, ᱦᱤᱱᱫᱩ ᱫᱷᱚᱨᱚᱢ ᱨᱤᱱ ᱦᱚᱲ ᱠᱟᱱᱟ ᱠᱚ᱾ ᱩᱱᱠᱩᱣᱟᱜ ᱩᱭᱦᱟᱹᱨ ᱛᱮ ᱪᱮᱫᱟᱜ ᱟᱵᱚ ᱵᱚᱱ ᱩᱭᱦᱟᱹᱨᱟ? ᱟᱵᱚᱣᱟᱜ ᱩᱭᱦᱟᱹᱨ ᱩᱱᱠᱩ ᱥᱟᱞᱟᱜ ᱪᱮᱫᱟᱜ ᱵᱚᱱ ᱟᱹᱜᱩᱭᱟ? ᱟᱵᱚᱣᱟᱜ ᱨᱟᱭᱨᱤᱛ, ᱟᱵᱚᱣᱟᱜ ᱟᱹᱨᱤᱪᱟᱹᱞᱤ ᱨᱮ, ᱟᱵᱚᱣᱟᱜ ᱟᱹᱨᱤᱪᱟᱹᱞᱤ ᱫᱚ ᱟᱵᱚᱣᱟᱜ ᱞᱮᱠᱟ ᱛᱮᱜᱮ ᱵᱚᱱ ᱵᱟᱧᱪᱟᱣ ᱠᱮᱭᱟ, ᱪᱷᱟᱹᱛᱤᱠ ᱞᱮᱠᱟ ᱛᱮᱫᱚ ᱵᱟᱝᱜᱮ᱾ ᱚᱱᱟ ᱞᱟᱹᱜᱤᱫ ᱛᱮ ᱤᱧᱟᱹᱜ ᱢᱮᱱ ᱫᱚ, ᱫᱮᱞᱟ ᱵᱚᱱ ᱨᱟᱠᱷᱤ ᱫᱚᱵᱚᱱ ᱦᱤᱲᱤᱧᱟ᱾ ᱨᱟᱠᱷᱤ ᱥᱩᱢᱩᱝ ᱫᱚ ᱵᱟᱝᱟ, ᱨᱟᱛ ᱨᱮ ᱟᱹᱰᱤ ᱡᱳᱨ ᱜᱤᱧ ᱢᱮᱱ ᱞᱮᱭᱟ, ᱨᱟᱛ ᱨᱮᱫᱚ ᱡᱮᱢᱚᱱ ᱵᱟᱵᱚᱱ ᱮᱱᱮᱡᱼᱟ᱾ ᱵᱟᱹᱨᱯᱟᱫᱟ ᱦᱩᱭᱮᱱ, ᱩᱫᱽᱲᱟ ᱦᱩᱭᱮᱱ, ᱵᱷᱩᱵᱽᱱᱮᱥᱚᱨ ᱦᱩᱭᱮᱱ, ᱨᱟᱭᱨᱚᱝᱯᱩᱨ ᱦᱩᱭᱮᱱ, ᱠᱚᱨᱚᱧᱡᱤᱭᱟ ᱦᱩᱭᱮᱱ, ᱚᱠᱟ ᱨᱮᱦᱚᱸ ᱟᱵᱚ ᱟᱹᱫᱤᱵᱟᱹᱥᱤ, ᱚᱠᱟ ᱟᱵᱚ ᱥᱟᱱᱛᱟᱲ ᱪᱮ ᱦᱩᱭᱮᱱ, ᱞᱟᱲᱠᱟ ᱦᱩᱭᱮᱱ, ᱚᱠᱚᱭ ᱦᱚᱸ ᱵᱟᱵᱚᱱ ᱮᱱᱮᱡᱼᱟ᱾ ᱢᱮᱱᱠᱷᱟᱱ ᱛᱟᱹᱦᱩ ᱠᱮ ᱛᱟᱹᱦᱩ ᱵᱚᱱ ᱮᱱᱮᱡ ᱠᱟᱱ ᱜᱮᱭᱟ᱾ ᱵᱩᱱᱩᱢ ᱩᱯᱤ ᱠᱚ ᱨᱟᱹᱱᱩᱣᱟᱫ ᱠᱚ ᱞᱮᱠᱟ ᱟᱨᱦᱚᱸ ᱯᱟᱞᱮ ᱚᱱᱠᱟ ᱜᱮᱵᱚᱱ ᱵᱩᱡᱷᱟᱹᱣᱮᱜᱼᱟ᱾ ᱛᱤᱱᱟᱹᱜ ᱭᱟᱠᱚ ᱢᱟᱱᱟ ᱞᱮᱭᱟ, ᱛᱤᱱᱟᱹᱜ ᱪᱮᱫ ᱠᱚ ᱢᱮᱛᱟ ᱞᱮᱭᱟ᱾ ᱢᱮᱱᱠᱷᱟᱱ ᱚᱱᱟᱛᱮ ᱵᱟᱵᱚᱱ ᱩᱭᱦᱟᱹᱨᱮᱜᱼᱟ ᱡᱮ ᱛᱮᱦᱮᱧ ᱟᱵᱚ ᱵᱚᱱ ᱨᱟᱜ ᱜᱮᱭᱟ ᱟᱵᱚ ᱥᱟᱹᱨᱤ ᱫᱷᱚᱨᱚᱢ ᱞᱟᱹᱜᱤᱫ ᱛᱮ᱾ ᱟᱵᱚ ᱥᱟᱱᱛᱟᱲ ᱠᱚ ᱠᱚ ᱢᱮᱱᱮᱜᱼᱟ ᱥᱟᱨᱱᱟ ᱫᱷᱚᱨᱚᱢ᱾ ᱳᱰᱤᱥᱟ ᱥᱟᱱᱛᱟᱲ ᱵᱚᱱ ᱢᱮᱱᱟ ᱥᱟᱨᱱᱟ ᱫᱷᱚᱨᱚᱢ, ᱵᱮᱝᱜᱚᱞ ᱥᱟᱱᱛᱟᱲ ᱠᱚ ᱢᱮᱱᱟ ᱥᱟᱹᱨᱤ ᱫᱷᱚᱨᱚᱢ᱾ ᱢᱮᱱᱠᱷᱟᱱ ᱫᱷᱚᱨᱚᱢ ᱫᱚ ᱚᱠᱟ ᱠᱟᱱᱟ ᱛᱟᱵᱚ? ᱟᱵᱚᱣᱟᱜ ᱫᱷᱚᱨᱚᱢ ᱞᱮᱠᱟᱛᱮ ᱩᱭᱦᱟᱹᱨ ᱜᱮ ᱛᱟᱵᱚ ᱵᱟᱭ ᱦᱤᱡᱩᱜ ᱠᱟᱱᱟ, ᱩᱭᱦᱟᱹᱨ ᱜᱮ ᱵᱟᱭ ᱟᱹᱨᱩᱜ ᱠᱟᱱᱟ᱾ ᱥᱟᱱᱛᱟᱲ ᱞᱮᱠᱟ ᱵᱟᱵᱚᱱ ᱩᱭᱦᱟᱹᱨ ᱞᱮᱠᱷᱟᱱ ᱪᱮᱠᱟ ᱛᱮᱵᱚᱱ ᱧᱟᱢ ᱠᱮᱭᱟ ᱥᱟᱨᱱᱟ ᱫᱷᱚᱨᱚᱢ, ᱪᱮᱠᱟ ᱛᱮᱵᱚᱱ ᱧᱟᱢ ᱠᱮᱭᱟ ᱥᱟᱹᱨᱤ ᱫᱷᱚᱨᱚᱢ? ᱟᱵᱚ ᱢᱟ ᱟᱵᱚ ᱜᱮ ᱱᱮᱭᱟᱣ ᱨᱮ ᱠᱷᱟᱹᱯᱟᱹᱨᱤᱭᱟᱹ ᱨᱮᱜᱮ ᱵᱚᱱ ᱛᱟᱦᱮᱱ ᱠᱟᱱᱟ᱾ ᱥᱚᱨᱠᱟᱨ, ᱮᱴᱟᱜ ᱡᱟᱹᱛᱤ, ᱵᱟᱵᱲᱮ ᱡᱟᱹᱛᱤ ᱠᱚ ᱟᱵᱚᱣᱟᱜ ᱱᱮᱭᱟᱣ ᱛᱟᱯᱟᱢ ᱨᱮ ᱚᱱᱮ ᱢᱟ ᱡᱩᱞᱩᱜ ᱠᱟᱱ ᱥᱮᱸᱜᱮᱞ ᱨᱮ ᱱᱟᱥᱮ ᱜᱚᱛᱚᱢ ᱠᱚ ᱮᱢᱟᱜ ᱠᱟᱱᱟ, ᱛᱟᱹᱦᱩ ᱫᱷᱟᱹᱣ ᱫᱷᱟᱹᱣ ᱡᱩᱞᱩᱜ ᱠᱟᱱᱟ, ᱛᱟᱹᱦᱩ ᱵᱚᱱ ᱱᱮᱭᱟᱣ ᱠᱟᱱᱟ ᱟᱵᱚ ᱟᱵᱚ ᱵᱷᱤᱛᱨᱤ ᱨᱮᱜᱮ᱾ ᱟᱠᱚ ᱥᱟᱞᱟᱜ ᱫᱚ ᱵᱟᱵᱚᱱ ᱱᱮᱭᱟᱣ ᱠᱟᱱᱟ᱾ ᱟᱠᱚ ᱫᱚ ᱚᱸᱰᱮᱱᱟᱜ ᱯᱷᱟᱭᱫᱟ ᱠᱚ ᱤᱫᱤᱭᱮᱜᱼᱟ, ᱞᱟᱵᱷ ᱠᱚ ᱤᱫᱤᱭᱮᱜᱼᱟ᱾ ᱫᱮᱞᱟ ᱵᱚᱱ ᱱᱤᱛᱚᱜ ᱵᱟᱝᱠᱷᱟᱱ ᱱᱚᱣᱟ ᱨᱟᱠᱷᱤ ᱯᱩᱨᱱᱤᱢᱟ ᱥᱮᱴᱮᱨ ᱠᱟᱱᱟ, ᱨᱟᱠᱷᱤ ᱯᱩᱨᱱᱤᱢᱟ ᱟᱵᱚ ᱟᱹᱫᱤᱵᱟᱹᱥᱤ ᱮᱨᱤᱭᱟ ᱨᱮ, ᱟᱵᱚᱣᱟᱜ ᱮᱨᱤᱭᱟ ᱨᱮ ᱨᱟᱠᱷᱤ ᱠᱤᱨᱤᱧ ᱵᱚᱱᱫ ᱢᱟ, ᱛᱤᱱᱟᱹᱜ ᱨᱟᱠᱷᱤ ᱫᱚᱠᱟᱱ ᱪᱟᱹᱞᱩᱜᱼᱟ? ᱤᱱᱟᱹᱜ ᱠᱷᱟᱱ ᱜᱮ ᱪᱷᱟᱹᱛᱤᱠ ᱠᱚ ᱵᱚᱛᱚᱨ ᱵᱚᱞᱚ ᱟᱠᱚᱣᱟ, ᱟᱹᱫᱤᱢ ᱡᱟᱹᱛᱤ ᱥᱟᱱᱛᱟᱲ ᱦᱚᱯᱚᱱ ᱠᱚ ᱡᱩᱢᱤᱫᱚᱜ ᱠᱟᱱᱟ ᱢᱮᱱᱛᱮ᱾ ᱟᱵᱚ ᱚᱱᱟ ᱜᱮ ᱵᱟᱵᱚᱱ ᱠᱟᱹᱢᱤ ᱠᱟᱱᱟ᱾ ᱥᱟᱨᱱᱟ ᱫᱷᱚᱨᱚᱢ ᱵᱚᱱ ᱧᱟᱢᱟ ᱪᱮᱠᱟᱛᱮ? ᱥᱟᱹᱨᱤ ᱫᱷᱚᱨᱚᱢ ᱵᱚᱱ ᱧᱟᱢᱟ ᱪᱮᱠᱟᱛᱮ? ᱟᱵᱚ ᱢᱟ ᱟᱵᱚ ᱟᱵᱚ ᱛᱮᱜᱮ ᱵᱚᱱ ᱱᱮᱭᱟᱜ ᱠᱟᱱ, ᱟᱵᱚ ᱴᱷᱮᱱ ᱜᱮᱵᱚᱱ ᱛᱟᱯᱟᱢ ᱠᱟᱱ᱾ ᱪᱷᱟᱹᱛᱤᱠ ᱥᱟᱞᱟᱜ ᱫᱚ ᱵᱟᱵᱚᱱ ᱛᱟᱯᱟᱢ ᱫᱟᱲᱮᱭᱟᱜ ᱠᱟᱱᱟ, ᱵᱟᱵᱚᱱ ᱱᱮᱭᱟᱣ ᱫᱟᱲᱮᱭᱟᱜ ᱠᱟᱱᱟ᱾ ᱱᱚᱝᱠᱟ ᱜᱮ ᱢᱤᱫᱴᱤᱡ ᱧᱮᱞ ᱞᱮᱱᱟ, ᱱᱤᱭᱟᱹ ᱫᱚ ᱨᱟᱛ ᱨᱮᱱᱟᱜ ᱠᱷᱚᱵᱚᱨᱮ ᱯᱟᱥᱱᱟᱣ ᱞᱮᱫ ᱠᱷᱟᱹᱛᱤᱨ ᱛᱮ ᱵᱤᱨ ᱵᱟᱦᱟ ᱞᱟᱭᱤᱵᱷ ᱱᱤᱭᱩᱡᱽ, ᱵᱤᱨ ᱵᱟᱦᱟ ᱱᱤᱭᱩᱡᱽ ᱜᱚᱢᱠᱮ ᱦᱚᱸ ᱯᱷᱳᱱ ᱛᱮ ᱫᱷᱚᱢᱠᱟᱣᱮ ᱠᱟᱱᱟ ᱠᱚ, ᱫᱷᱚᱢᱚᱠ ᱠᱚ ᱮᱢᱟᱭ ᱠᱟᱱᱟ, ᱫᱟᱞ ᱢᱮᱭᱟᱞᱮ, ᱛᱚᱞ ᱢᱮᱭᱟᱞᱮ, ᱜᱚᱡ ᱢᱮᱭᱟᱞᱮ᱾ ᱢᱟᱱᱮ ᱥᱚᱛᱮ ᱡᱮᱢᱛᱤ ᱩᱱᱤ ᱫᱚ ᱪᱮᱫ ᱠᱷᱟᱨᱟᱯ ᱠᱟᱛᱷᱟᱭ ᱢᱮᱱ ᱠᱮᱜᱼᱟ, ᱡᱮ ᱠᱷᱟᱨᱟᱯ ᱱᱤᱭᱩᱡᱽ ᱮ ᱯᱟᱥᱱᱟᱣ ᱠᱮᱜᱼᱟ᱾ ᱟᱵᱚ ᱥᱚᱢᱟᱡᱽ ᱨᱮᱱᱟᱜ ᱨᱟᱭᱨᱤᱛ ᱞᱟᱹᱜᱤᱫ ᱛᱮ, ᱟᱵᱚ ᱥᱚᱢᱟᱡᱽ ᱨᱮᱱᱟᱜ ᱟᱹᱨᱤᱪᱟᱹᱞᱤ ᱨᱮᱱᱟᱜ ᱢᱤᱫᱴᱮᱱ ᱱᱤᱭᱩᱡᱽ ᱮ ᱯᱟᱥᱱᱟᱣ ᱠᱮᱜᱼᱟ᱾ ᱮᱴᱟᱜ ᱱᱤᱭᱩᱡᱽ ᱨᱮᱱᱟᱜ ᱫᱚ ᱤᱧ ᱫᱚ ᱵᱟᱹᱧ ᱯᱷᱳᱠᱟᱥᱟ᱾ ᱱᱚᱣᱟ ᱱᱤᱭᱩᱡᱽ, ᱢᱤᱫᱴᱤᱡ ᱱᱤᱭᱩᱡᱽ ᱞᱟᱹᱜᱤᱫ ᱤᱧ ᱫᱩᱧ ᱢᱮᱱᱟᱹᱧ ᱵᱚᱭᱦᱟ, ᱡᱟᱦᱟᱸ ᱛᱟᱵᱚ ᱨᱟᱛ ᱨᱮᱠᱚ ᱮᱱᱮᱡ ᱠᱮᱜᱼᱟ, ᱡᱟᱦᱟᱸᱭ ᱵᱚᱱ ᱮᱱᱮᱡ ᱠᱮᱜᱼᱟ, ᱩᱱᱠᱩ ᱠᱚ ᱵᱷᱟᱹᱵᱤ ᱠᱮᱜᱼᱟ ᱯᱟᱞᱮ ᱟᱞᱮ ᱫᱚ ᱟᱹᱰᱤ ᱵᱮᱥ ᱜᱮᱞᱮ ᱠᱟᱹᱢᱤ ᱟᱠᱟᱫᱼᱟ, ᱟᱹᱰᱤ ᱱᱟᱯᱟᱭ ᱜᱮᱞᱮ ᱠᱟᱹᱢᱤ ᱟᱠᱟᱫᱼᱟ᱾ ᱢᱮᱱᱠᱷᱟᱱ ᱚᱱᱟᱭ ᱯᱟᱥᱱᱟᱣ ᱠᱮᱜᱼᱟ ᱢᱮᱱᱛᱮ ᱪᱮᱫ ᱵᱷᱩᱞ ᱦᱩᱭᱱᱟ ᱛᱟᱭ ᱵᱤᱨ ᱵᱟᱦᱟ? ᱥᱩᱵᱨᱚᱛ ᱵᱟᱹᱵᱩᱣᱟᱜ ᱪᱮᱫ ᱜᱟᱹᱞᱛᱤ ᱠᱚᱨᱟᱣ ᱠᱮᱜᱼᱟᱭ? ᱟᱵᱚᱣᱟᱜ, ᱤᱧᱟᱹᱜ ᱢᱮᱱ ᱫᱚ ᱟᱵᱚᱣᱟᱜ ᱟᱹᱨᱤᱪᱟᱹᱞᱤ ᱨᱮ ᱟᱵᱚ ᱫᱮᱵᱚᱱ ᱡᱚᱛᱚᱱᱟ᱾ ᱟᱵᱚ ᱮᱨᱤᱭᱟ ᱨᱮᱠᱚ ᱨᱟᱛ ᱮᱭᱟ ᱠᱚ ᱢᱮᱱᱛᱮ, ᱪᱷᱟᱹᱛᱤᱠ ᱠᱚ ᱯᱟᱨᱟᱵᱽ ᱮᱭᱟ ᱠᱚ ᱚᱱᱟ ᱢᱟ ᱢᱮᱱᱛᱮ, ᱩᱱᱠᱩ ᱥᱟᱞᱟᱜ ᱟᱵᱚ ᱪᱮᱫᱟᱜ ᱵᱚᱱ ᱛᱩᱞᱩᱡᱚᱜᱼᱟ? ᱟᱵᱚ ᱮᱨᱤᱭᱟ ᱨᱮ ᱟᱵᱚ ᱢᱮᱱᱟᱜᱼᱟ, ᱟᱵᱚᱣᱟᱜ ᱢᱮᱱᱟᱜᱼᱟ, ᱟᱵᱚᱣᱟᱜ ᱯᱟᱨᱟᱵᱽ ᱯᱩᱱᱟᱹᱭ ᱢᱮᱱᱟᱜᱼᱟ, ᱢᱟᱜᱽ ᱢᱮᱱᱟᱜᱼᱟ, ᱵᱟᱦᱟ ᱢᱮᱱᱟᱜᱼᱟ, ᱟᱹᱥᱟᱹᱲᱤᱭᱟᱹ ᱢᱮᱱᱟᱜᱼᱟ᱾ ᱛᱤᱱᱟᱹᱜ ᱨᱟᱹᱥᱠᱟᱹ ᱜᱮᱵᱚᱱ ᱮᱱᱮᱡᱟ, ᱢᱟᱜ ᱢᱚᱬᱮ ᱢᱮᱱᱟᱜᱼᱟ᱾ ᱪᱷᱟᱹᱛᱤᱠ ᱠᱚ ᱪᱮᱫ ᱟᱵᱚ ᱥᱟᱞᱟᱜ ᱠᱚ ᱛᱩᱞᱩᱡᱚᱜ ᱠᱟᱱᱟ? ᱥᱮᱫᱟᱭ ᱢᱤᱫᱴᱤᱡ ᱤᱧ ᱟᱸᱡᱚᱢ ᱟᱠᱟᱫᱟᱹᱧ, ᱴᱷᱟᱹᱣᱠᱟᱹ ᱠᱟᱛᱷᱟ ᱱᱟᱜ ᱵᱟᱹᱧ ᱢᱮᱱᱮᱫᱟᱹᱧ, ᱱᱟᱥᱮ ᱠᱟᱹᱦᱱᱤ ᱟᱠᱟᱨ ᱛᱮᱜᱮᱧ ᱢᱮᱱᱮᱫᱟᱹᱧ, ᱟᱹᱛᱩ ᱠᱚ ᱵᱟᱹᱧ ᱧᱩᱛᱩᱢᱟ ᱛᱟᱵᱚ ᱵᱚᱭᱦᱟ, ᱚᱱᱟ ᱠᱷᱟᱨᱟᱯ ᱦᱩᱭᱩᱜ ᱞᱮᱠᱟᱧ ᱵᱩᱡᱷᱟᱹᱣᱮᱫᱟᱹᱧ᱾ ᱥᱮᱫᱟᱭ ᱠᱚ ᱢᱮᱱᱟ ᱢᱤᱫᱴᱷᱮᱡ ᱟᱹᱛᱩ ᱨᱮ ᱥᱟᱱᱛᱟᱲ ᱠᱚ ᱛᱟᱦᱮᱸ ᱢᱮᱱᱟᱜ ᱠᱚᱣᱟ, ᱯᱟᱴᱱᱟ ᱠᱚ ᱢᱮᱱᱟᱜ ᱠᱚᱣᱟ, ᱱᱤᱛᱚᱜ ᱦᱚᱸ ᱯᱟᱴᱱᱟ ᱠᱚ ᱢᱮᱱᱟᱜ ᱟᱠᱟᱫ ᱠᱚᱜᱮᱭᱟ᱾ ᱚᱱᱟ ᱟᱹᱛᱩ ᱨᱮ ᱢᱟᱜ ᱢᱚᱬᱮ ᱥᱮᱴᱮᱨ ᱮᱱᱟ ᱛᱟᱠᱚ᱾ ᱢᱚᱬᱮ ᱥᱮᱨᱢᱟ ᱨᱮ ᱢᱤᱫ ᱫᱷᱟᱣ ᱛᱟᱵᱚ ᱢᱟᱜ ᱢᱚᱬᱮ ᱯᱟᱨᱟᱵᱽ, ᱛᱤᱱᱟᱹᱜ ᱨᱟᱹᱥᱠᱟᱹ ᱯᱟᱨᱟᱵᱽ᱾ ᱡᱟᱦᱮᱨ ᱟᱭᱳ, ᱢᱟᱨᱟᱝ ᱵᱩᱨᱩ, ᱱᱟᱭ ᱨᱮ ᱱᱟᱯᱟᱭ ᱨᱮᱵᱚᱱ ᱛᱟᱦᱮᱱ ᱢᱟ ᱠᱷᱟᱹᱛᱤᱨ ᱛᱮ ᱢᱚᱬᱮ ᱥᱮᱨᱢᱟ ᱨᱮ ᱢᱤᱫ ᱫᱷᱟᱣ ᱛᱟᱵᱚ ᱢᱟᱜ ᱢᱚᱬᱮ᱾ ᱵᱟᱠᱚ ᱮᱢ ᱞᱮᱜᱼᱟ, ᱵᱟᱠᱚ ᱢᱮᱥᱟ ᱞᱮᱱᱟ᱾ ᱢᱮᱱᱠᱷᱟᱱ ᱡᱟᱦᱟᱸ ᱞᱮᱠᱟ ᱥᱟᱱᱛᱟᱲᱟᱜ ᱢᱟᱜ ᱢᱚᱬᱮ ᱯᱟᱨᱟᱵᱽ ᱪᱟᱵᱟᱭᱮᱱᱟ, ᱯᱟᱴᱨᱟ, ᱦᱚᱭᱡᱟᱜ ᱟᱠᱚ ᱴᱷᱮᱱ ᱥᱮᱴᱮᱨᱮᱱᱟ᱾ ᱢᱤᱫ ᱜᱚᱡ ᱮᱱᱟ ᱠᱚ, ᱢᱤᱫᱴᱤᱡ ᱢᱟᱲ ᱜᱷᱟᱹᱴᱤ ᱨᱮᱠᱚ ᱛᱚᱯᱟ ᱦᱚᱴᱚ ᱠᱟᱭᱟ, ᱟᱨᱦᱚᱸ ᱢᱤᱫᱴᱤᱡ ᱱᱚᱛᱮ ᱜᱚᱡ ᱦᱟᱛᱟᱲ ᱠᱚᱜᱼᱟᱭ᱾ ᱚᱱᱟ ᱴᱷᱟᱹᱣᱠᱟᱹ ᱱᱟᱜ ᱵᱟᱹᱧ, ᱜᱚᱡ ᱮᱱᱟ ᱠᱚ ᱪᱮ ᱦᱚᱭᱡᱟ ᱢᱟ ᱯᱩᱨᱟᱹ ᱯᱟᱥᱱᱟᱣ ᱞᱮᱱ ᱛᱟᱦᱮᱱᱚᱜ᱾ ᱚᱱᱞᱤ ᱟᱠᱚ ᱵᱷᱤᱛᱨᱤ ᱨᱮᱜᱮ, ᱩᱱᱠᱩ ᱪᱷᱟᱹᱛᱤᱠ ᱵᱷᱤᱛᱨᱤ ᱨᱮᱜᱮ, ᱯᱟᱴᱨᱟ ᱴᱷᱮᱱ ᱜᱮ᱾ ᱡᱟᱦᱟᱸ ᱞᱮᱠᱟ ᱠᱚ ᱚᱱᱠᱟᱭᱮᱱᱟ, ᱩᱱᱠᱩ ᱦᱚᱲ ᱛᱟᱭᱱᱚᱢ ᱟᱠᱚ ᱴᱷᱮᱱ ᱵᱷᱩᱞ ᱠᱚ ᱴᱷᱤᱠᱟᱹ ᱧᱟᱢ ᱠᱮᱜᱼᱟ, ᱪᱮᱫ ᱞᱮ ᱜᱟᱹᱞᱛᱤ ᱟᱠᱟᱫ ᱢᱮᱱᱛᱮ᱾ ᱟᱠᱚ ᱛᱮᱜᱮ ᱥᱟᱱᱛᱟᱲ, ᱟᱵᱚᱭᱤᱡ ᱥᱟᱱᱛᱟᱲ ᱱᱟᱭᱠᱮ ᱴᱷᱮᱱ, ᱢᱟᱹᱡᱷᱤ ᱴᱷᱮᱱ ᱠᱚ ᱦᱮᱡ ᱱᱟᱠᱚ, ᱡᱚᱦᱟᱨ ᱮᱱᱟ ᱠᱚ, ᱵᱷᱩᱞ ᱠᱚ ᱠᱷᱚᱡᱚᱜᱚᱜ ᱠᱟᱱᱟ, ᱠᱷᱚᱡ ᱮᱱᱟ ᱠᱚ, ᱵᱟᱝᱟ, ᱵᱷᱩᱞ ᱟᱠᱟᱫ ᱜᱮᱭᱟᱞᱮ, ᱟᱹᱰᱤ ᱢᱟᱨᱟᱝ ᱞᱮ ᱜᱟᱹᱞᱛᱤ ᱟᱠᱟᱫᱼᱟ, ᱟᱞᱮ ᱪᱟᱸᱫᱟ ᱞᱮ ᱮᱢᱚᱜ ᱜᱮᱭᱟ᱾ ᱪᱟᱸᱫᱟ ᱮᱢ ᱠᱮᱜᱼᱟ ᱠᱚ, ᱵᱚᱸᱜᱟ ᱠᱮᱫᱮᱭᱟ ᱠᱚ, ᱡᱟᱦᱟᱸ ᱪᱮᱫ ᱠᱟᱹᱦᱱᱤ ᱟᱸᱡᱚᱢ ᱟᱠᱟᱫᱟᱹᱧ, ᱯᱩᱨᱟᱹ ᱴᱷᱟᱹᱣᱠᱟᱹ ᱨᱮ ᱵᱟᱹᱧ ᱵᱟᱲᱟᱭᱟ᱾ ᱚᱱᱟ ᱯᱚᱨᱮ ᱱᱟᱥᱮ ᱪᱷᱩᱲᱤ ᱟᱸᱡᱚᱢ ᱟᱠᱟᱫᱟᱹᱧ, ᱢᱟ ᱫᱚ ᱜᱚᱡ ᱠᱟᱛᱮ ᱫᱚᱦᱲᱟ ᱰᱟᱹᱝᱨᱤ ᱨᱟᱥᱮ ᱠᱚ ᱧᱩ ᱦᱚᱪᱚ ᱟᱠᱟᱫ ᱠᱚᱣᱟ᱾ ᱢᱮᱱᱠᱷᱟᱱ ᱪᱮᱫ ᱪᱤᱠᱟ ᱱᱚᱣᱟ ᱡᱤᱱᱤᱥ ᱦᱩᱭᱱᱟ? ᱥᱚᱢᱵᱷᱚᱵ ᱮᱱᱟ ᱪᱮᱫ ᱞᱮᱠᱟᱨᱮ? ᱚᱸᱰᱮᱱ ᱠᱚ ᱥᱟᱱᱛᱟᱲᱟᱜ ᱯᱟᱹᱛᱭᱟᱹᱣ ᱛᱟᱦᱮᱸ ᱞᱮᱱᱟ, ᱢᱟᱨᱟᱝ ᱵᱩᱨᱩ, ᱡᱟᱦᱮᱨ ᱟᱭᱳ, ᱟᱹᱛᱩ ᱫᱤᱥᱚᱢ ᱨᱮ ᱨᱩᱣᱟᱹ ᱦᱟᱹᱥᱩ ᱠᱷᱚᱱᱟᱜ ᱱᱟᱯᱟᱭ ᱨᱮᱠᱤᱱ ᱫᱚᱦᱚ ᱞᱮᱭᱟ ᱢᱮᱱᱛᱮ᱾ ᱡᱟᱦᱟᱸᱭ ᱯᱩᱭᱥᱟᱹ ᱠᱚᱠᱚᱭ ᱥᱮᱱ ᱞᱮᱱᱟ, ᱩᱱᱤᱭᱟᱜ ᱢᱚᱱᱮ ᱨᱟᱜ ᱠᱮᱜᱼᱟᱭ, ᱢᱟᱨᱟᱝ ᱵᱩᱨᱩ ᱴᱷᱮᱱᱮ ᱨᱟᱜ ᱠᱮᱜᱼᱟ, "ᱢᱟᱨᱟᱝ ᱵᱩᱨᱩ, ᱡᱟᱦᱮᱨ ᱟᱭᱳ, ᱟᱹᱵᱤᱱ ᱞᱟᱹᱜᱤᱫ ᱛᱮᱞᱮ ᱦᱮᱡ ᱞᱮᱱᱟ, ᱟᱹᱵᱤᱱ ᱞᱮ ᱯᱮᱨᱮᱡ ᱩᱢᱟᱹᱲ ᱵᱤᱱᱟ ᱢᱮᱱᱛᱮ ᱱᱩᱠᱩ ᱴᱷᱮᱱ ᱞᱮ ᱦᱮᱡ ᱞᱮᱱᱟ ᱠᱚ, ᱢᱮᱱᱠᱷᱟᱱ ᱵᱟᱠᱚ ᱮᱢᱟᱫ ᱞᱮᱭᱟ᱾ ᱪᱮᱫ ᱪᱤᱠᱟ ᱵᱟᱠᱚ ᱮᱢᱟ ᱞᱮ ᱠᱟᱱᱟ? ᱟᱞᱮ ᱢᱟ ᱨᱮᱸᱜᱮᱡ ᱦᱚᱲ, ᱟᱞᱮ ᱢᱟ ᱱᱟᱪᱟᱨ ᱦᱚᱲ, ᱵᱟᱝᱞᱮ ᱯᱩᱨᱩᱱ ᱜᱚᱫ ᱫᱟᱲᱮᱭᱟᱵᱤᱱᱟ ᱡᱩᱫᱤ ᱯᱟᱪᱷᱮ᱾" ᱚᱱᱟ ᱞᱟᱹᱜᱤᱫ ᱛᱮ ᱛᱟᱠᱚ ᱢᱚᱱᱮ ᱨᱟᱜ ᱠᱮᱜᱼᱟᱭ, ᱚᱱᱟ ᱢᱚᱱᱮ ᱡᱟᱦᱟᱸᱭ ᱨᱟᱜ ᱠᱮᱜᱼᱟᱭ, ᱢᱟᱨᱟᱝ ᱵᱩᱨᱩ ᱡᱟᱦᱮᱨ ᱟᱭᱳ ᱠᱤᱱ ᱟᱸᱡᱚᱢ ᱠᱮᱜᱼᱟ᱾ ᱚᱱᱟ ᱨᱮᱱᱟᱜ ᱫᱚᱱᱰᱚ ᱥᱚᱨᱩᱯ ᱠᱤᱱ ᱮᱢᱟᱫ ᱠᱚᱣᱟ ᱩᱱᱠᱩ᱾ ᱦᱚᱭ ᱡᱟ ᱯᱟᱥᱱᱟᱣ ᱮᱱᱟ ᱟᱠᱚ ᱴᱷᱮᱱ᱾ ᱢᱤᱫᱴᱤᱡ ᱠᱟᱹᱦᱱᱤ ᱱᱚᱣᱟ ᱢᱟᱧ ᱞᱟᱹᱭ ᱠᱮᱜᱼᱟ, ᱟᱨᱦᱚᱸ ᱟᱹᱰᱤᱜᱟᱱ ᱠᱟᱹᱦᱱᱤ ᱢᱮᱱᱟᱜᱼᱟ᱾ ᱤᱧᱟᱹᱜ ᱢᱮᱱ ᱫᱚ ᱱᱚᱜᱼᱚ ᱱᱚᱝᱠᱟᱱ ᱠᱟᱹᱦᱱᱤ ᱡᱩᱫᱤ ᱟᱵᱚ ᱥᱳᱥᱟᱞ ᱢᱤᱰᱤᱭᱟ ᱱᱤᱛᱚᱜ ᱡᱩᱜᱽ ᱠᱟᱱᱟ, ᱯᱤᱸᱰᱟᱹ ᱫᱩᱲᱩᱵ ᱪᱟᱵᱟᱭᱮᱱ ᱠᱷᱟᱹᱛᱤᱨ ᱛᱮ ᱱᱤᱛᱚᱜ ᱥᱳᱥᱟᱞ ᱢᱤᱰᱤᱭᱟ ᱦᱮᱡ ᱟᱠᱟᱱᱟ, ᱢᱳᱵᱟᱭᱤᱞ ᱡᱩᱜᱽ ᱦᱮᱡ ᱟᱠᱟᱱᱟ᱾ ᱢᱳᱵᱟᱭᱤᱞ ᱡᱩᱜᱽ ᱨᱮ ᱪᱮᱫᱟᱜ ᱵᱟᱝ ᱱᱚᱝᱠᱟᱱ ᱵᱷᱤᱰᱤᱭᱳ ᱠᱚ ᱵᱟᱵᱚᱱ ᱟᱹᱜᱩᱭᱟ? ᱡᱟᱦᱟᱸᱭ ᱜᱮ ᱢᱮᱱᱟᱜ ᱟᱠᱟᱫ ᱵᱚᱱ ᱵᱞᱚᱜᱟᱨ ᱠᱚ, ᱩᱱᱠᱩ ᱴᱷᱮᱱᱤᱧ ᱱᱮᱦᱚᱨᱚᱜ ᱠᱟᱱᱟ, ᱡᱮᱢᱚᱱ ᱟᱹᱰᱤᱜᱤᱧ ᱢᱮᱱᱮᱭᱟᱹᱧ, ᱡᱮᱢᱚᱱ ᱡᱚᱛᱚ ᱜᱮᱵᱚᱱ ᱢᱮᱱ ᱢᱟ ᱢᱟᱨᱟᱝ ᱵᱩᱨᱩ ᱦᱤᱨᱞᱟᱹ ᱢᱮᱱᱛᱮ, ᱮᱛᱚᱦᱚᱵ ᱨᱮ ᱵᱟᱝᱠᱷᱟᱱ ᱢᱩᱪᱟᱹᱫ ᱨᱮ ᱨᱮᱦᱚᱸ ᱡᱮᱢᱚᱱ ᱡᱟᱦᱟᱸᱭ ᱜᱮᱵᱚᱱ ᱢᱮᱱ ᱧᱚᱜ ᱢᱟ ᱱᱟᱥᱮ ᱫᱚ ᱢᱟᱨᱟᱝ ᱵᱩᱨᱩ ᱦᱤᱨᱞᱟᱹ ᱢᱮᱱ ᱠᱟᱛᱮ ᱵᱚᱱ ᱡᱚᱦᱟᱨᱚᱜ ᱢᱟᱵᱚᱱ᱾ ᱢᱟᱨᱟᱝ ᱵᱩᱨᱩ ᱴᱷᱮᱱ ᱛᱟᱵᱚ ᱫᱩᱞᱟᱹᱲ ᱦᱤᱡᱩᱜ ᱜᱮᱭᱟ, ᱜᱚᱨᱚᱡᱽ ᱦᱤᱡᱩᱜ ᱜᱮᱭᱟ᱾ ᱟᱵᱚ ᱴᱷᱮᱱ ᱠᱷᱚᱱ ᱡᱟᱦᱟᱸᱭ ᱠᱚ ᱪᱷᱤᱱᱜᱟᱹᱣ ᱟᱠᱟᱱ ᱦᱚᱲ ᱟᱨᱦᱚᱸ ᱠᱚ ᱦᱮᱡ ᱨᱩᱣᱟᱹᱲᱚᱜ ᱜᱮᱭᱟ ᱠᱚ᱾ ᱟᱵᱚ ᱢᱟᱨᱟᱝ ᱵᱩᱨᱩᱣᱟᱜ ᱥᱚᱠᱛᱤ ᱪᱮᱫ ᱠᱟᱱᱟ, ᱡᱟᱦᱮᱨ ᱟᱭᱳᱣᱟᱜ ᱥᱚᱠᱛᱤ ᱪᱮᱫ ᱠᱟᱱᱟ, ᱚᱱᱟ ᱡᱩᱫᱤ ᱵᱟᱵᱚᱱ ᱯᱟᱥᱱᱟᱣᱟ, ᱟᱵᱚ ᱵᱟᱝᱠᱚ ᱦᱤᱡᱩᱜᱼᱟ ᱩᱱᱠᱩ ᱪᱷᱤᱱᱜᱟᱹᱣ ᱟᱠᱟᱱ ᱦᱚᱲ᱾ ᱪᱮ ᱟᱵᱚᱣᱟᱜ ᱡᱩᱢᱤᱫ ᱫᱚ ᱵᱟᱝᱜᱮ ᱛᱟᱦᱮᱱᱟ, ᱡᱩᱢᱤᱫ ᱨᱟᱹᱯᱩᱫᱚᱜ ᱜᱮᱭᱟ᱾ ᱜᱚᱴ ᱠᱷᱚᱱᱟᱜ ᱪᱷᱤᱱᱜᱟᱹᱣ ᱟᱠᱟᱱ ᱦᱚᱲ ᱟᱵᱚ ᱟᱹᱜᱩ ᱛᱮ ᱦᱩᱭ ᱟᱵᱚᱱ ᱜᱮᱭᱟ᱾ ᱚᱱᱟ ᱢᱚᱱᱮ ᱵᱚᱱ ᱠᱮᱴᱮᱡ ᱜᱮᱭᱟ᱾ ᱯᱚᱫᱜᱟ ᱠᱟᱴ ᱞᱮᱠᱟ ᱥᱤᱛᱩᱝ ᱞᱚᱞᱚ ᱡᱟᱨᱜᱮ ᱡᱟᱹᱯᱩᱫ ᱥᱤᱥᱤᱨ ᱡᱟᱹᱲᱤ ᱛᱮ ᱡᱮᱢᱚᱱ ᱟᱞᱚ ᱯᱚᱫᱜᱟ ᱜᱚᱫᱚᱜ ᱢᱟ ᱛᱟᱵᱚ ᱢᱚᱱᱮ᱾ ᱢᱮᱱᱠᱷᱟᱱ ᱛᱚᱵᱮ ᱨᱮᱦᱚᱸ ᱢᱚᱱᱮᱧ ᱢᱮᱱᱮᱫ ᱜᱮ, ᱤᱧᱟᱹᱜ ᱦᱚᱸᱛᱤᱧ ᱢᱚᱱᱮ ᱵᱟᱹᱧ ᱯᱚᱫᱜᱟᱭᱟ ᱢᱮᱱᱛᱮ, ᱯᱟᱪᱷᱮ ᱪᱚᱝ ᱤᱧᱟᱹᱜ ᱦᱚᱸᱛᱤᱧ ᱨᱮᱸᱜᱟᱲ ᱠᱟᱴ ᱠᱟᱱᱟ ᱪᱮ ᱪᱮᱫ ᱠᱟᱴ ᱠᱟᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱱᱤᱛᱚᱜ ᱵᱷᱳᱨ ᱢᱟ ᱢᱚᱱᱮᱧ ᱵᱷᱟᱹᱵᱤ ᱟᱠᱟᱫ ᱜᱤᱭᱟᱹᱧ, ᱠᱟᱴ ᱨᱮᱸᱜᱟᱲ ᱜᱮ ᱛᱟᱦᱮᱱ ᱢᱟ ᱢᱮᱱᱛᱮ᱾ ᱢᱮᱱᱠᱷᱟᱱ ᱱᱚᱣᱟ ᱠᱟᱹᱢᱤ ᱨᱮ ᱟᱵᱚᱨᱮᱱ ᱵᱚᱸᱜᱟ ᱵᱩᱨᱩ ᱛᱤᱱᱟᱹᱜ ᱜᱚᱲᱚ ᱠᱚ ᱮᱢᱟᱹᱧ ᱠᱟᱱᱟ, ᱵᱟᱹᱧ ᱨᱚᱲ ᱫᱟᱲᱮᱭᱟᱜᱼᱟ᱾ ᱡᱩᱫᱤ ᱵᱩᱜᱤ ᱞᱟᱹᱜᱤᱫ ᱤᱧ ᱠᱟᱹᱢᱤ ᱠᱟᱱᱟ, ᱜᱚᱲᱚᱧ ᱧᱟᱢ ᱜᱮᱭᱟ᱾ ᱠᱷᱟᱨᱟᱯ ᱠᱟᱛᱷᱟᱧ ᱢᱮᱱᱮᱜᱼᱟ, ᱦᱚᱲ ᱠᱚ ᱥᱟᱦᱟᱜ ᱜᱮᱭᱟ, ᱚᱱᱟ ᱫᱚ ᱴᱷᱟᱹᱣᱠᱟᱹ ᱜᱮᱭᱟ᱾ ᱤᱱᱟᱹ ᱨᱮᱜᱮᱧ ᱴᱷᱤᱠᱟᱹᱭᱟ ᱤᱧᱟᱹᱜ ᱨᱚᱲ ᱫᱚ ᱛᱤᱧ ᱵᱮᱥᱟ ᱪᱮ ᱵᱟᱹᱲᱤᱡᱼᱟ᱾ ᱡᱟᱦᱟᱸ ᱦᱤᱞᱳᱜ ᱦᱚᱲ ᱠᱚ ᱡᱩᱲᱟᱹᱭᱚᱜᱼᱟ, ᱵᱷᱟᱹᱵᱤᱭᱟᱹᱧ, ᱦᱚᱲᱟᱜ ᱢᱚᱱᱮ ᱨᱮ ᱱᱟᱥᱮ ᱵᱚᱞᱚᱱ ᱠᱟᱱ ᱜᱮᱭᱟ ᱚᱱᱛᱚᱨᱟᱛᱢᱟ ᱨᱮ ᱟᱵᱚ ᱥᱚᱢᱟᱡᱽ ᱞᱟᱹᱜᱤᱫ ᱛᱮ᱾ ᱥᱚᱢᱟᱡᱽ ᱞᱟᱹᱜᱤᱫ ᱛᱮ ᱦᱚᱲᱟᱜ ᱩᱭᱦᱟᱹᱨ ᱦᱤᱡᱩᱜ ᱠᱟᱱ ᱜᱮᱭᱟ᱾ ᱚᱱᱟ ᱪᱤᱠᱟᱹ ᱱᱤᱭᱟᱹ ᱫᱷᱟᱣ ᱤᱧ ᱢᱮᱱᱮᱜᱼᱟᱹᱧ, ᱢᱟᱲᱟᱝ ᱫᱚ ᱠᱷᱟᱹᱞᱤ ᱨᱟᱛ ᱞᱟᱹᱜᱤᱫ ᱫᱚ ᱯᱷᱮᱥᱵᱩᱠ ᱨᱮᱜᱮᱧ ᱚᱞᱮᱫ ᱛᱟᱦᱮᱱ, ᱱᱤᱛᱚᱜ ᱜᱚᱢᱦᱟ ᱞᱟᱹᱜᱤᱫ ᱫᱚ ᱡᱮᱢᱚᱱ ᱡᱚᱛᱚ ᱦᱚᱲ ᱴᱷᱮᱱᱤᱧ ᱱᱮᱦᱚᱨᱚᱜ ᱠᱟᱹᱱᱟᱹᱧ, ᱵᱟᱹᱭ ᱵᱟᱹᱭ ᱛᱮ ᱫᱮᱞᱟ ᱵᱚᱱ ᱩᱭᱦᱟᱹᱨ ᱵᱚᱱ ᱟᱹᱨᱩᱭᱟ᱾ ᱟᱵᱚᱣᱟᱜ ᱞᱮᱠᱟ ᱛᱮᱵᱚᱱ ᱩᱭᱦᱟᱹᱨᱟ, ᱥᱟᱱᱛᱟᱲ ᱞᱮᱠᱟ ᱛᱮᱵᱚᱱ ᱩᱭᱦᱟᱹᱨᱟ, ᱟᱹᱫᱤᱢ ᱡᱟᱹᱛᱤ ᱞᱮᱠᱟ ᱛᱮᱵᱚᱱ ᱩᱭᱦᱟᱹᱨᱟ, ᱯᱤᱞᱪᱩ ᱜᱟᱬᱟ ᱞᱮᱠᱟ ᱛᱮᱵᱚᱱ ᱩᱭᱦᱟᱹᱨᱟ᱾ ᱟᱵᱚ ᱫᱚ ᱯᱤᱞᱪᱩ ᱜᱟᱬᱟ᱾ ᱢᱟᱨᱟᱝ ᱵᱩᱨᱩ ᱡᱟᱦᱮᱨ ᱟᱭᱳ ᱟᱵᱚᱨᱤᱱ ᱢᱟᱨᱟᱝ ᱵᱩᱨᱩ ᱰᱟᱦᱟᱨ ᱵᱚᱱ ᱟᱯᱱᱟᱨᱟ᱾ ᱡᱟᱦᱮᱨ ᱟᱭᱳ, ᱡᱟᱦᱮᱨ ᱵᱚᱸᱜᱟ ᱨᱮ ᱜᱚᱨᱚᱡᱽ ᱫᱩᱞᱟᱹᱲ ᱵᱚᱱ ᱟᱹᱜᱩᱭᱟ᱾ ᱫᱮᱞᱟ ᱵᱚᱱ ᱡᱤᱛᱠᱟᱹᱨ ᱜᱮᱭᱟ ᱵᱚᱱ ᱥᱟᱨᱱᱟ ᱫᱷᱚᱨᱚᱢ, ᱟᱨ ᱥᱟᱨᱱᱟ ᱫᱷᱚᱨᱚᱢ ᱛᱟᱵᱚ ᱵᱟᱭ ᱡᱤᱛᱠᱟᱹᱨ ᱞᱮᱱᱠᱷᱟᱱ ᱟᱵᱚᱣᱟᱜ ᱩᱯᱨᱩᱢ ᱪᱟᱵᱟᱜᱼᱟ᱾ ᱥᱚᱨᱠᱟᱨ ᱩᱯᱨᱩᱢ ᱛᱟᱵᱚᱭ ᱪᱟᱵᱟᱭᱟ, ᱩᱯᱨᱩᱢ ᱜᱮ ᱛᱟᱵᱚ ᱵᱟᱭ ᱛᱟᱦᱮᱱᱟ᱾ ᱟᱹᱰᱤ ᱜᱮ ᱠᱩᱨᱩᱢᱩᱴᱩᱭᱟ ᱟᱵᱚ ᱟᱹᱫᱤᱵᱟᱹᱥᱤᱭᱟᱜ ᱩᱯᱨᱩᱢᱮ ᱪᱟᱵᱟᱭᱟ ᱢᱮᱱᱛᱮ᱾ ᱢᱮᱱᱠᱷᱟᱱ ᱛᱚᱵᱮ ᱨᱮᱦᱚᱸ ᱛᱤᱱᱟᱹᱜ ᱜᱟᱱ ᱦᱚᱲᱟᱜ ᱪᱚ ᱠᱮᱴᱮᱡ ᱢᱚᱱᱮ ᱢᱮᱱᱟᱜ ᱠᱷᱟᱹᱛᱤᱨ ᱛᱮᱜᱮ ᱛᱮᱦᱮᱧ ᱚᱱᱟ ᱩᱯᱨᱩᱢ ᱵᱟᱭ ᱪᱟᱵᱟ ᱫᱟᱲᱮᱭᱟᱜ ᱠᱟᱱᱟ᱾ ᱠᱤᱱᱛᱩ ᱟᱵᱚ ᱡᱩᱫᱤ ᱱᱚᱝᱠᱟ ᱜᱮ ᱟᱵᱚ ᱨᱟᱛ ᱨᱮᱵᱚᱱ ᱮᱱᱮᱡᱼᱟ, ᱜᱚᱢᱦᱟ ᱨᱮ ᱨᱟᱠᱷᱤ ᱵᱚᱱ ᱛᱚᱞᱚᱜᱼᱟ, ᱫᱚᱥᱨᱟ ᱨᱮᱦᱚᱸ ᱵᱚᱱ ᱮᱱᱮᱡᱼᱟ, ᱫᱚᱥᱨᱟ ᱵᱚᱱ ᱢᱟᱱᱟᱣᱟ, ᱟᱹᱛᱩ ᱟᱹᱛᱩ ᱵᱤᱥᱠᱚᱨᱢᱟ ᱯᱩᱡᱟ ᱵᱚᱱ ᱠᱚᱨᱟᱣᱟ, ᱜᱚᱬᱮᱥ ᱯᱩᱡᱟ ᱵᱚᱱ ᱠᱚᱨᱟᱣᱟ, ᱥᱚᱨᱚᱥᱚᱛᱤ ᱯᱩᱡᱟ ᱵᱚᱱ ᱠᱚᱨᱟᱣᱟ, ᱟᱵᱚᱣᱟᱜ ᱩᱯᱨᱩᱢ ᱛᱟᱵᱚ ᱪᱟᱵᱟᱜᱼᱟ᱾ ᱥᱟᱨᱱᱟ ᱫᱷᱚᱨᱚᱢ ᱠᱳᱰ ᱵᱟᱝ ᱵᱚᱱ ᱧᱟᱢ ᱫᱟᱲᱮᱭᱟᱜᱼᱟ, ᱥᱟᱹᱨᱤ ᱫᱷᱚᱨᱚᱢ ᱠᱳᱰ ᱵᱟᱝ ᱵᱚᱱ ᱧᱟᱢ ᱫᱟᱲᱮᱭᱟᱜᱼᱟ᱾ ᱟᱵᱚᱣᱟᱜ ᱩᱯᱨᱩᱢ ᱪᱟᱵᱟᱜᱼᱟ᱾ ᱟᱫᱚ ᱟᱵᱚᱱ ᱟᱹᱫᱤᱵᱟᱹᱥᱤ ᱥᱟᱱᱛᱟᱲ ᱫᱚ ᱢᱤᱫᱴᱤᱡ ᱤᱛᱤᱦᱟᱥ ᱨᱮᱱᱟᱜ ᱚᱛᱤᱛ ᱵᱚᱱ ᱛᱮᱭᱟᱨᱚᱜᱼᱟ᱾ ᱡᱮᱢᱚᱱ ᱚᱛᱤᱛ ᱫᱚ ᱟᱞᱚᱵᱚᱱ ᱛᱮᱭᱟᱨᱚᱜ ᱢᱟ, ᱤᱛᱤᱦᱟᱥ ᱯᱨᱩᱥᱴᱷᱟ ᱨᱮᱫᱚ ᱟᱞᱚ ᱚᱞᱚᱜᱚᱜ ᱢᱟ ᱡᱮ ᱵᱟᱝ ᱥᱟᱱᱛᱟᱲ ᱢᱤᱫᱴᱤᱡ ᱡᱟᱹᱛᱤ ᱠᱚ ᱛᱟᱦᱮᱸᱭᱟ ᱢᱮᱱᱛᱮ᱾ ᱟᱵᱚ ᱥᱚᱢᱟᱡᱽ ᱵᱚᱱ ᱵᱟᱧᱪᱟᱣ ᱜᱮ, ᱚᱱᱟ ᱞᱟᱹᱜᱤᱫ ᱛᱮ ᱫᱮᱞᱟ ᱵᱚᱱ, ᱤᱧᱟᱹᱜ ᱢᱮᱱ ᱫᱚ ᱫᱮᱞᱟ ᱵᱚᱱ ᱡᱚᱛᱚ ᱜᱮ ᱩᱭᱦᱟᱹᱨ ᱵᱚᱱ ᱟᱹᱨᱩᱭᱟ᱾ ᱵᱟᱡᱟᱨ ᱨᱮᱵᱚᱱ ᱛᱟᱦᱮᱱ, ᱟᱹᱛᱩ ᱫᱤᱥᱚᱢ ᱨᱮᱵᱚᱱ ᱛᱟᱦᱮᱱ, ᱪᱟᱥ ᱨᱮᱵᱚᱱ ᱛᱟᱦᱮᱱ, ᱟᱨ ᱵᱟᱝᱢᱟ ᱪᱟᱹᱠᱨᱤ ᱠᱟᱱ ᱵᱚᱱ, ᱵᱤᱞᱟᱹᱛ ᱫᱤᱥᱚᱢ ᱨᱮᱵᱚᱱ ᱛᱟᱦᱮᱱ ᱨᱮᱦᱚᱸ ᱫᱮᱞᱟ ᱵᱚᱱ ᱥᱟᱱᱛᱟᱲ ᱞᱮᱠᱟ ᱛᱮᱜᱮ ᱵᱚᱱ ᱩᱭᱦᱟᱹᱨᱟ᱾ ᱢᱟᱨᱟᱝ ᱵᱩᱨᱩ ᱴᱷᱮᱱ ᱜᱮ ᱫᱮᱞᱟ ᱵᱚᱱ ᱱᱮᱦᱚᱨᱚᱜᱼᱟ ᱱᱟᱯᱟᱭ ᱰᱟᱦᱟᱨ ᱞᱟᱹᱜᱤᱫ ᱛᱮ, ᱠᱷᱚᱡᱚᱜᱚᱜ ᱞᱟᱹᱜᱤᱫ ᱛᱮ᱾ ᱚᱱᱟ ᱞᱟᱹᱜᱤᱫ ᱛᱮ ᱤᱧᱟᱹᱜ ᱢᱮᱱ ᱫᱚ ᱱᱮᱦᱚᱨ ᱡᱮᱢᱚᱱ ᱱᱤᱭᱟᱹ ᱫᱷᱟᱣ ᱫᱚ ᱜᱚᱢᱦᱟ, ᱨᱟᱠᱷᱤ ᱯᱩᱨᱱᱤᱢᱟ ᱫᱚ ᱵᱟᱝᱜᱮ, ᱜᱚᱢᱦᱟ ᱯᱟᱨᱟᱵᱽ ᱵᱚᱱ ᱢᱟᱱᱟᱣᱟ᱾ ᱛᱤᱨᱮ ᱨᱟᱠᱷᱤ ᱫᱚ ᱵᱟᱵᱚᱱ ᱛᱚᱞᱚᱜᱼᱟ, ᱠᱟᱨᱟᱢ ᱮᱱᱮᱡ ᱵᱚᱱ ᱩᱭᱦᱟᱹᱨᱟ, ᱨᱤᱸᱡᱟᱹ ᱮᱱᱮᱡ ᱵᱚᱱ ᱩᱭᱦᱟᱹᱨᱟ᱾ ᱟᱵᱚ ᱟᱹᱛᱩ ᱨᱮ ᱟᱞᱚ ᱠᱚ ᱮᱱᱮᱡ ᱢᱟ, ᱟᱨ ᱢᱤᱫᱴᱤᱡ ᱟᱹᱛᱩ ᱨᱮᱠᱚ ᱮᱱᱮᱡ ᱠᱟᱱ ᱜᱮᱭᱟ, ᱚᱸᱰᱮ ᱨᱮᱦᱚᱸ ᱯᱟᱪᱮ ᱧᱮᱧᱮᱞ ᱵᱚᱱ ᱪᱟᱞᱟᱜ ᱜᱮᱭᱟ᱾ ᱠᱤᱱᱛᱩ ᱟᱹᱰᱤᱜᱟᱱ ᱢᱮᱱᱟᱜᱼᱟ ᱨᱟᱭᱨᱤᱛ, ᱨᱤᱸᱡᱟᱹ ᱮᱱᱮᱡ ᱵᱮᱲᱟ ᱫᱚ ᱡᱟᱦᱟᱸ ᱛᱮ ᱩᱥᱮᱞ ᱞᱮᱱᱠᱷᱟᱱ ᱵᱚᱭᱦᱟ, ᱱᱟᱥᱮᱧ ᱟᱸᱡᱚᱢ ᱟᱠᱟᱫᱟᱹᱧ, ᱟᱹᱣᱨᱤ ᱥᱮᱛᱟᱜᱚᱜ ᱵᱷᱳᱨ ᱫᱚ ᱚᱸᱰᱮ ᱠᱷᱚᱱᱟᱜ ᱫᱚ ᱵᱟᱠᱚ ᱦᱮᱡ ᱦᱚᱪᱚᱣᱟᱜᱼᱟ, ᱟᱹᱛᱩ ᱵᱟᱝᱠᱚ ᱵᱟᱹᱜᱤ ᱦᱚᱪᱚ ᱟᱵᱚᱱᱟ, ᱟᱠᱷᱲᱟ ᱵᱟᱠᱚ ᱨᱟᱹᱯᱩᱫ ᱦᱚᱪᱚᱣᱟᱜᱼᱟ᱾ ᱚᱱᱠᱟ ᱟᱹᱰᱤᱜᱟᱱ ᱠᱟᱹᱦᱱᱤ ᱢᱮᱱᱟᱜᱼᱟ, ᱚᱱᱟ ᱠᱟᱹᱦᱱᱤ ᱵᱟᱹᱧ ᱵᱟᱲᱟᱭ ᱪᱟᱵᱟ ᱟᱠᱟᱫᱼᱟ, ᱵᱟᱹᱧ ᱞᱟᱹᱭ ᱫᱟᱲᱮᱭᱟᱜᱼᱟ ᱵᱷᱤᱰᱤᱭᱳ ᱨᱮ᱾ ᱛᱚᱵᱮ ᱨᱮᱦᱚᱸ ᱢᱚᱱᱮ ᱛᱤᱧ ᱢᱮᱱᱟᱜᱼᱟ, ᱩᱭᱦᱟᱹᱨ ᱛᱤᱧ ᱢᱮᱱᱟᱜᱼᱟ, ᱯᱟᱞᱮ ᱦᱚᱲᱟᱜ ᱢᱚᱱᱮ ᱨᱮ ᱵᱷᱮᱫᱟᱜ ᱠᱟᱱ ᱜᱮᱭᱟ᱾ ᱫᱮᱢᱚᱱ ᱡᱚᱛᱚ ᱜᱮᱵᱚᱱ ᱵᱷᱮᱫᱟᱣᱟ ᱱᱚᱣᱟ ᱩᱭᱦᱟᱹᱨ᱾ ᱤᱧᱤᱧ ᱟᱹᱨᱩ ᱟᱠᱟᱫᱟᱹᱧ ᱩᱭᱦᱟᱹᱨ, ᱟᱨᱦᱚᱸ ᱫᱮᱞᱟ ᱵᱚᱱ ᱟᱯᱮ ᱦᱚᱸ ᱩᱭᱦᱟᱹᱨ ᱯᱮ ᱵᱚᱫᱚᱞᱟ ᱢᱮᱱᱛᱮ ᱤᱧᱟᱹᱜ ᱱᱮᱦᱚᱨ᱾ ᱡᱟᱦᱟᱸᱭ ᱜᱮᱵᱚᱱ ᱧᱮᱞ, ᱩᱱᱤ ᱴᱷᱮᱱ ᱦᱚᱸ ᱱᱮᱦᱚᱨ, ᱵᱚᱭᱦᱟ, ᱟᱢ ᱦᱚᱸ ᱩᱭᱦᱟᱹᱨᱮᱢ ᱵᱚᱫᱚᱞᱟ, ᱟᱢ ᱦᱚᱸ ᱥᱟᱱᱛᱟᱲ ᱞᱮᱠᱟᱢ ᱩᱭᱦᱟᱹᱨᱟ ᱢᱮᱱᱛᱮ ᱤᱧᱟᱹᱜ ᱱᱮᱦᱚᱨ᱾ ᱥᱟᱱᱛᱟᱲ ᱩᱭᱦᱟᱹᱨ ᱵᱚᱱ ᱟᱹᱜᱩᱭᱟ, ᱥᱟᱱᱛᱟᱲ ᱨᱟᱭᱨᱤᱛ ᱵᱚᱱ ᱟᱯᱱᱟᱨᱟ, ᱢᱟᱹᱡᱷᱤ ᱱᱟᱭᱠᱮ ᱥᱚᱢᱢᱟᱱ ᱵᱚᱱ ᱮᱢᱟ ᱠᱚᱣᱟ᱾ ᱫᱮᱞᱟ ᱵᱚᱱ ᱱᱚᱣᱟ ᱩᱭᱦᱟᱹᱨ ᱟᱹᱜᱩ ᱠᱟᱛᱮ ᱜᱮ ᱱᱚᱣᱟ ᱵᱷᱤᱰᱤᱭᱳ ᱠᱷᱚᱱᱟᱜ ᱟᱨᱦᱚᱸ ᱵᱤᱫᱟᱹᱧ ᱤᱫᱤᱭᱮᱫᱟᱹᱧ᱾ ᱫᱮᱞᱟ ᱵᱚᱱ ᱟᱨᱦᱚᱸ ᱩᱱᱤ ᱢᱟᱨᱟᱝ ᱵᱩᱨᱩ ᱴᱷᱮᱱ ᱜᱮᱵᱚᱱ ᱱᱮᱦᱚᱨᱚᱜᱼᱟ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ᱾ ᱥᱟᱶᱛᱮ ᱡᱟᱦᱮᱨ ᱟᱭᱳ ᱴᱷᱮᱱ, ᱡᱟᱦᱮᱨ ᱟᱭᱳ, ᱡᱟᱦᱮᱨ ᱵᱚᱸᱜᱟ ᱨᱮ ᱜᱚᱨᱚᱡᱽ ᱫᱩᱞᱟᱹᱲ ᱵᱚᱱ ᱟᱹᱜᱩᱭᱟ, ᱡᱟᱦᱮᱨ ᱟᱭᱳ ᱴᱷᱮᱱ ᱵᱚᱱ ᱜᱚᱰ ᱡᱚᱦᱟᱨᱚᱜᱼᱟ᱾ ᱥᱟᱶᱛᱮ ᱩᱱᱤ ᱜᱩᱨᱩ ᱜᱚᱢᱠᱮ ᱡᱟᱦᱟᱸᱭ ᱟᱵᱚᱣᱟᱜ ᱢᱮᱫ ᱮ ᱢᱟᱨᱥᱟᱞ ᱦᱚᱴᱚ ᱟᱠᱟᱫ, ᱩᱱᱤ ᱦᱚᱸ ᱫᱮᱞᱟ ᱵᱚᱱ ᱩᱭᱦᱟᱹᱨᱮᱭᱟ᱾ ᱥᱚᱨᱚᱜᱽᱯᱩᱨᱤ ᱨᱮ ᱛᱟᱦᱮᱸ ᱠᱟᱛᱮ ᱟᱡ ᱴᱷᱮᱱ ᱵᱚᱱ ᱱᱮᱦᱚᱨᱟ, ᱢᱮᱱᱟᱜ ᱟᱠᱟᱫᱮ ᱨᱮᱦᱚᱸ ᱟᱵᱚ ᱛᱟᱞᱟ ᱨᱮᱜᱮ ᱢᱮᱱᱟᱭᱟ, ᱟᱵᱚ ᱥᱩᱨ ᱨᱮᱜᱮ ᱢᱮᱱᱟᱭᱟ, ᱟᱵᱚᱭ ᱟᱹᱭᱩᱨ ᱠᱟᱵᱚᱱ ᱜᱮᱭᱟᱭ᱾ ᱜᱩᱨᱩ ᱜᱚᱢᱠᱮ ᱜᱮ ᱫᱮᱞᱟ ᱵᱚᱱ ᱩᱭᱦᱟᱹᱨᱮᱭᱟ, ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ᱾ ᱥᱟᱶᱛᱮ ᱵᱷᱚᱡᱽᱵᱤᱨ ᱥᱩᱱᱫᱚᱨᱟᱢ ᱥᱚᱨᱮᱱ, ᱤᱧ ᱢᱮᱱᱮᱫ ᱜᱤᱭᱟᱹᱧ, ᱡᱟᱦᱟᱸᱭ ᱤᱧᱟᱹᱜ ᱢᱮᱫ ᱠᱤᱱ ᱵᱩᱥᱟᱹᱲ ᱟᱠᱟᱫᱼᱟ, ᱩᱭᱦᱟᱹᱨ ᱠᱤᱱ ᱟᱹᱨᱩ ᱟᱠᱟᱫᱼᱟ, ᱩᱱᱠᱤᱱ ᱴᱷᱮᱱ ᱦᱚᱸ ᱫᱮᱞᱟ ᱵᱚᱱ ᱱᱮᱦᱚᱨᱚᱜ ᱜᱮᱭᱟ᱾ ᱵᱷᱚᱡᱽᱵᱤᱨ ᱥᱩᱱᱫᱚᱨᱟᱢ ᱥᱚᱨᱮᱱ ᱡᱤᱛᱠᱟᱹᱨ, ᱵᱷᱚᱡᱽᱵᱤᱨ ᱥᱩᱱᱫᱚᱨᱟᱢ ᱥᱚᱨᱮᱱ ᱡᱤᱛᱠᱟᱹᱨ, ᱵᱷᱚᱡᱽᱵᱤᱨ ᱥᱩᱱᱫᱚᱨᱟᱢ ᱥᱚᱨᱮᱱ ᱡᱤᱛᱠᱟᱹᱨ᱾ ᱱᱤᱱᱟᱹᱜ ᱜᱮ ᱢᱮᱱ ᱠᱟᱛᱮ ᱛᱮᱦᱮᱧ ᱱᱚᱣᱟ ᱵᱷᱤᱰᱤᱭᱳ ᱠᱷᱚᱱᱟᱜ ᱤᱧ ᱥᱟᱦᱟᱜ ᱠᱟᱹᱱᱟᱹᱧ, ᱪᱟᱞᱟᱜ ᱠᱟᱹᱱᱟᱹᱧ᱾ ᱫᱮᱞᱟ ᱵᱚᱱ ᱡᱚᱛᱚ ᱦᱚᱲ ᱜᱮ ᱠᱚᱢᱮᱱᱴ ᱵᱚᱱ ᱮᱢᱟ ᱵᱩᱜᱤ ᱟᱨ ᱵᱟᱹᱲᱤᱡ ᱢᱮᱱᱛᱮ᱾ ᱟᱯᱮ ᱥᱟᱱᱟᱢ ᱠᱚᱴᱷᱮᱱ ᱱᱮᱦᱚᱨ, ᱜᱚᱰ ᱡᱚᱦᱟᱨ᱾